ᱡᱚᱦᱟᱨ ᱜᱮ ᱥᱟᱱᱟᱢ ᱠᱚ, ᱟᱨᱦᱚᱸ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱚ ᱛᱤᱦᱤᱧ ᱫᱚᱵᱚ ᱠᱟᱛᱷᱟᱜᱼᱟ ᱩᱲᱤᱥᱥᱟ ᱯᱚᱱᱚᱛ ᱢᱚᱭᱩᱨᱵᱷᱚᱸᱡᱽ ᱡᱮᱞᱟ ᱨᱮᱭᱟᱜ ᱠᱚᱠᱛᱤᱯᱚᱫᱚ ᱵᱞᱚᱠ ᱨᱮ ᱠᱮᱥᱯᱟᱲᱟ ᱟᱹᱛᱩ ᱨᱮᱭᱟᱜ ᱜᱷᱚᱴᱚᱱᱟ ᱤᱫᱤ ᱠᱟᱛᱮ, ᱡᱟᱦᱟᱸ ᱨᱮᱫᱚ ᱟᱵᱚ ᱵᱚ ᱵᱟᱲᱟᱭᱟ ᱥᱚᱝᱜᱨᱟᱢ ᱜᱚᱢᱠᱮ ᱛᱟᱹᱠᱤᱱ ᱢᱤᱫ ᱵᱷᱟᱸᱰᱟᱱ ᱠᱟᱹᱢᱤ ᱦᱚᱨᱟ ᱠᱤᱱ ᱯᱟᱨᱚᱢ ᱞᱮᱜᱼᱟ, ᱡᱟᱦᱟᱸ ᱫᱚ ᱵᱮᱨᱮᱞ ᱫᱟᱜ ᱛᱮ ᱱᱚᱣᱟ ᱵᱷᱟᱸᱰᱟᱱ ᱠᱟᱹᱢᱤ ᱦᱚᱨᱟ ᱠᱤᱱ ᱯᱟᱨᱚᱢ ᱞᱮᱜᱼᱟ᱾ ᱱᱚᱣᱟ ᱨᱮᱜᱮ ᱟᱹᱰᱤ ᱮᱴᱠᱮᱴᱚᱬᱮ ᱥᱤᱨᱡᱟᱹᱣ ᱟᱠᱟᱱᱟ, ᱢᱮᱱᱫᱚ ᱥᱮᱸᱜᱮᱞ ᱵᱷᱟᱨᱥᱟᱥ ᱢᱟᱹᱡᱷᱤ ᱯᱟᱨᱜᱟᱱᱟ ᱢᱚᱦᱚᱞ᱾ ᱛᱚ ᱛᱤᱦᱤᱧ ᱢᱤᱫ ᱜᱚᱢᱠᱮᱭᱟᱜ ᱠᱟᱛᱷᱟ ᱵᱚ ᱟᱸᱡᱚᱢᱟ, ᱤᱱᱟᱹ ᱛᱟᱭᱚᱢ ᱟᱵᱚ ᱵᱚ ᱜᱟᱞᱚᱪᱟ᱾ ᱛᱚ ᱫᱮᱞᱟᱝ ᱵᱚᱱ ᱚᱱᱟ ᱵᱷᱤᱰᱤᱭᱳ ᱯᱷᱩᱴᱮᱡᱽ ᱛᱷᱚᱲᱟ ᱵᱚ ᱧᱮᱞ ᱞᱮᱜᱮ᱾ ᱜᱚᱢᱠᱮ ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱩᱯᱨᱩᱢ ᱵᱤᱱ ᱞᱟᱹᱭ ᱧᱚᱜᱟ, ᱟᱨ ᱪᱮᱫ ᱞᱟᱹᱜᱤᱫ ᱱᱚᱰᱮ ᱯᱮ ᱦᱮᱡ ᱟᱠᱟᱱᱟ ᱛᱷᱟᱱᱟ ᱛᱮᱦᱮᱧ, ᱩᱫᱽᱲᱟᱹ ᱛᱷᱟᱱᱟ? ᱟᱹᱞᱤᱧᱟᱜ ᱩᱯᱨᱩᱢ ᱫᱚ ᱦᱩᱭᱩᱜ ᱠᱟᱱᱟ ᱫᱷᱚᱱᱩ ᱦᱮᱢᱵᱨᱚᱢ, ᱫᱷᱚᱱᱪᱤᱛᱨᱤ᱾ ᱛᱚ ᱱᱩᱭ ᱟᱵᱚ ᱵᱚ ᱧᱮᱞ ᱠᱮᱫᱮᱭᱟ ᱫᱷᱩᱱᱩ ᱦᱮᱢᱵᱨᱚᱢ, ᱡᱟᱦᱟᱸᱭ ᱫᱚ ᱢᱟᱹᱡᱷᱤ ᱵᱟᱵᱟ ᱦᱚᱸ ᱠᱟᱱᱟᱭ᱾ ᱟᱨ ᱱᱩᱭ ᱢᱟᱹᱡᱷᱤ ᱵᱟᱵᱟ ᱫᱚ ᱟᱵᱚ ᱥᱟᱱᱛᱟᱲ ᱥᱟᱶᱛᱟ ᱨᱮᱱ ᱢᱟᱹᱡᱷᱤ ᱵᱟᱵᱟ ᱠᱟᱱᱟᱭ ᱥᱮ ᱱᱩᱭ ᱦᱤᱱᱫᱩ ᱠᱚᱨᱮᱱ ᱥᱮ RSS ᱠᱚᱨᱮᱱ ᱢᱟᱹᱡᱷᱤ ᱵᱟᱵᱟ ᱠᱟᱱᱟᱭ? ᱡᱟᱦᱟᱸ ᱨᱮᱫᱚ ᱢᱟᱹᱡᱷᱤ ᱵᱟᱵᱟ ᱜᱮ ᱟᱡ ᱥᱟᱶᱛᱟ ᱨᱮᱱ ᱵᱚᱸᱜᱟ ᱵᱩᱨᱩ ᱵᱟᱝ ᱟᱯᱱᱟᱨ ᱠᱟᱛᱮ ᱱᱤᱛ ᱪᱷᱟᱹᱛᱤᱠ ᱨᱮᱱ ᱵᱚᱸᱜᱟᱭ ᱟᱯᱱᱟᱨ ᱟᱠᱟᱫᱮᱭᱟ᱾ ᱱᱚᱜᱼᱚᱭ ᱟᱵᱚ ᱯᱩᱥᱴᱟᱹᱣ ᱥᱟᱺᱦᱤᱡ ᱵᱚᱱ ᱧᱮᱞ ᱫᱟᱲᱮᱭᱟᱜ ᱠᱟᱱᱟ᱾ ᱱᱤᱭᱟᱹᱛᱮ ᱯᱩᱥᱴᱟᱹᱜ ᱠᱟᱱᱟ ᱱᱩᱭ ᱫᱚ ᱯᱤᱭᱟᱹᱠᱠᱟᱲ, ᱟᱱᱯᱟᱲ ᱟᱨ ᱢᱩᱨᱩᱠ ᱢᱤᱫᱴᱮᱱ ᱥᱟᱶᱛᱟ ᱥᱚᱢᱟᱡᱽ ᱨᱮᱱ ᱜᱟᱸᱰᱟᱨ ᱢᱮᱱᱛᱮ ᱦᱚᱸ ᱟᱵᱚ ᱵᱚ ᱢᱚᱱᱮ ᱫᱟᱲᱮᱣᱟᱭᱟ᱾ ᱪᱮᱫᱟᱜ ᱥᱮ ᱢᱟᱹᱡᱷᱤ ᱵᱟᱵᱟ ᱦᱩᱭ ᱠᱟᱛᱮ ᱛᱤᱦᱤᱧ ᱥᱟᱶᱛᱟ ᱥᱚᱢᱟᱡᱽ ᱨᱮᱱ ᱵᱚᱸᱜᱟ ᱵᱩᱨᱩ ᱵᱟᱝ ᱟᱯᱱᱟᱨ ᱠᱟᱛᱮ ᱪᱷᱟᱹᱛᱤᱠ ᱵᱚᱸᱜᱟᱭ ᱟᱯᱱᱟᱨ ᱟᱠᱟᱫ ᱠᱚᱣᱟ᱾ ᱛᱚ ᱫᱮᱞᱟᱝ ᱵᱚᱱ ᱟᱨᱚ ᱢᱟᱲᱟᱝ ᱥᱮᱫ ᱵᱚᱱ ᱧᱮᱞ ᱞᱮᱜᱮ᱾ ᱩᱫᱽᱲᱟ ᱛᱷᱟᱱᱟ ᱞᱮ ᱦᱮᱡ ᱟᱠᱟᱱᱟ ᱡᱮ ᱪᱟᱞᱟᱣᱮᱱ ᱢᱟᱨᱪ ᱢᱟᱥ ᱨᱮ ᱠᱮᱥᱯᱟᱲᱟ ᱠᱷᱚᱱ ᱥᱟᱜᱽᱨᱟᱢ ᱢᱩᱨᱢᱩ, ᱡᱟᱦᱟᱸᱭ ᱠᱤ ᱥᱮᱸᱜᱮᱞ ᱚᱵᱷᱤᱡᱟᱱ ᱨᱮ ᱠᱟᱹᱢᱤ ᱠᱟᱱᱟᱭ, ᱩᱱᱤ ᱟᱡ ᱵᱟᱵᱟᱭ ᱵᱚᱸᱜᱟᱭᱮᱱᱟ᱾ ᱵᱚᱸᱜᱟᱭᱮᱱ ᱠᱷᱟᱱ ᱩᱱᱤ ᱫᱚ ᱵᱮᱨᱮᱞ ᱫᱟᱜ ᱛᱮ ᱡᱟᱹᱛᱤ ᱠᱟᱛᱮ ᱥᱮᱸᱜᱮᱞ ᱚᱵᱷᱤᱡᱟᱱ ᱨᱮᱱ ᱠᱚᱲᱟ ᱠᱚ ᱦᱚᱦᱚ ᱠᱟᱛᱮ ᱟᱡᱟᱜ ᱡᱟᱝ ᱵᱟᱦᱟ ᱫᱚ ᱵᱮᱨᱮᱞ ᱫᱟᱜ ᱛᱮᱜᱮ ᱡᱟᱹᱛᱤ ᱠᱮᱜᱼᱟᱭ ᱟᱨ ᱤᱫᱤ ᱠᱮᱜᱼᱟ ᱚᱱᱟ ᱫᱚ ᱟᱵᱚ ᱥᱚᱛᱤ ᱛᱩᱯᱩᱱᱟᱹᱭ ᱜᱷᱟᱴ ᱵᱷᱤᱢᱠᱩᱸᱰ᱾ ᱡᱩᱫᱤ ᱤᱫᱤ ᱠᱮᱜᱼᱟ ᱚᱸᱰᱮ, ᱮᱱᱠᱷᱟᱱ ᱚᱸᱰᱮ ᱜᱮ ᱟᱡ ᱢᱟᱨᱟᱝ ᱵᱩᱨᱩ ᱴᱷᱮᱱ ᱦᱚᱸᱭ ᱫᱚᱨᱥᱚᱱ ᱟᱠᱟᱱᱟ ᱪᱮ ᱵᱚᱸᱜᱟ ᱟᱠᱟᱜᱼᱟ᱾ ᱛᱚ ᱚᱱᱟ ᱫᱚ ᱟᱵᱚᱣᱟᱜ ᱦᱤᱥᱟᱹᱵ ᱛᱮᱫᱚ ᱟᱹᱰᱤᱜᱟᱱ ᱵᱟᱹᱲᱤᱡ ᱟᱠᱟᱱᱟ, ᱚᱯᱚᱵᱤᱛᱨᱚ ᱟᱠᱟᱱᱟ, ᱛᱟᱵᱚ ᱠᱷᱟᱨᱟᱯ ᱟᱠᱟᱱᱟ ᱟᱵᱚᱣᱟᱜ ᱵᱚᱸᱜᱟ ᱵᱩᱨᱩ ᱡᱟᱭᱜᱟ, ᱟᱹᱛᱩ ᱴᱚᱞᱟ ᱦᱚᱸ ᱚᱯᱚᱵᱤᱛᱨᱚ ᱟᱠᱟᱱᱟ᱾ ᱛᱚ ᱚᱱᱟ ᱦᱩᱭᱩᱜ ᱠᱟᱱᱟ ᱡᱟᱹᱛᱤ ᱨᱩᱣᱟᱹᱲ ᱫᱚᱨᱠᱟᱨᱚᱜᱼᱟ᱾ ᱟᱪᱪᱷᱟ ᱫᱷᱩᱱᱩ ᱦᱮᱢᱵᱨᱚᱢ, ᱡᱮ ᱱᱚᱜᱼᱚᱭ ᱥᱩᱛᱤᱱᱟᱹᱭ ᱜᱷᱟᱴ ᱨᱮ ᱡᱟᱝ ᱵᱟᱦᱟ ᱠᱚ ᱵᱚᱦᱮᱞ ᱠᱮᱜᱼᱟ ᱵᱮᱨᱮᱞ ᱫᱟᱜ ᱛᱮ, ᱚᱱᱟᱛᱮ ᱱᱚᱣᱟ ᱟᱹᱰᱤ ᱪᱷᱩᱸᱭᱛᱟᱹᱭᱮᱱᱟ᱾ ᱟᱪᱪᱷᱟ, ᱟᱢ ᱢᱟᱹᱡᱷᱤ ᱵᱟᱵᱟ ᱠᱟᱱᱟᱢ, ᱟᱢ ᱪᱮᱫ ᱞᱮᱠᱟᱨᱮ ᱪᱷᱟᱹᱛᱤᱠ ᱵᱚᱸᱜᱟᱢ ᱢᱟᱱᱚᱛᱮᱫ ᱠᱟᱱᱟ? ᱟᱢ ᱠᱤ ᱥᱚᱢᱟᱡᱽ ᱵᱟᱢ ᱪᱷᱩᱸᱛᱟᱹᱭᱮᱫᱼᱟ? ᱟᱹᱰᱤᱜᱟᱱ ᱵᱟᱹᱲᱤᱡ ᱟᱠᱟᱱᱟ, ᱚᱯᱚᱵᱤᱛᱨᱚ ᱟᱠᱟᱱᱟ᱾ ᱚᱯᱚᱵᱤᱛᱨᱚᱭᱮᱱᱟ ᱫᱷᱩᱱᱩ ᱦᱮᱢᱵᱨᱚᱢ᱾ ᱛᱚ ᱱᱩᱭ ᱫᱷᱩᱱᱩ ᱦᱮᱢᱵᱨᱚᱢᱟᱜ ᱠᱟᱛᱷᱟ ᱟᱸᱡᱚᱢ ᱛᱟᱭ ᱯᱮ, ᱡᱟᱦᱟᱸ ᱨᱮᱫᱚ ᱫᱟᱜ ᱵᱮᱜᱚᱨ ᱚᱠᱟ ᱠᱟᱹᱢᱤ ᱦᱚᱸ ᱵᱟᱭ ᱞᱟᱦᱟᱜᱼᱟ, ᱢᱮᱱᱠᱷᱟᱱ ᱫᱟᱜ ᱛᱮᱫᱚ ᱱᱚᱣᱟ ᱪᱷᱩᱸᱛᱟᱹᱜ ᱠᱟᱱᱟ, ᱚᱯᱚᱵᱤᱛᱨᱚᱜ ᱠᱟᱱ ᱛᱟᱭᱟ᱾ ᱦᱮᱸᱫᱟᱭᱟ ᱫᱷᱩᱱᱩ ᱦᱮᱢᱵᱨᱚᱢ, ᱟᱢ ᱫᱚ ᱦᱟᱺᱰᱤ ᱛᱮᱜᱮᱢ ᱡᱚᱢᱮᱫ ᱠᱟᱱᱟ, ᱦᱟᱺᱰᱤ ᱛᱮᱜᱮᱢ ᱧᱩᱭᱮᱫᱼᱟ, ᱥᱮ ᱦᱟᱺᱰᱤ ᱛᱮᱜᱮᱢ ᱯᱟᱭᱨᱟᱜ ᱠᱟᱱᱟ, ᱥᱮ ᱦᱟᱺᱰᱤ ᱛᱮᱜᱮ ᱫᱟᱠᱟᱢ ᱤᱥᱤᱱᱮᱫᱼᱟ, ᱦᱟᱺᱰᱤ ᱛᱮᱜᱮ ᱫᱟᱜ ᱥᱮᱫ ᱮᱢ ᱟᱹᱨᱩᱵᱚᱜ ᱠᱟᱱᱟ᱾ ᱵᱚᱠᱟ ᱪᱳᱫᱟ ᱫᱷᱩᱱᱩ ᱦᱮᱢᱵᱨᱚᱢ, ᱱᱚᱝᱠᱟᱱ ᱠᱚ ᱢᱟᱹᱡᱷᱤ ᱵᱟᱵᱟ ᱥᱚᱢᱟᱡᱽ ᱛᱟᱞᱟᱨᱮ ᱡᱩᱫᱤ ᱠᱚ ᱛᱟᱦᱮᱱᱟ, ᱟᱵᱚ ᱵᱩᱡᱷᱟᱹᱣ ᱠᱟᱜ ᱢᱟ, ᱡᱟᱹᱥᱛᱤ ᱫᱤᱱ ᱱᱚᱣᱟ ᱠᱷᱮᱨᱣᱟᱞ ᱥᱟᱶᱛᱟ, ᱟᱹᱫᱤᱵᱟᱹᱥᱤ ᱥᱚᱢᱟᱡᱽ, ᱥᱟᱱᱛᱟᱲ ᱥᱟᱶᱛᱟ ᱵᱟᱭ ᱛᱟᱦᱮᱱᱟ᱾ ᱱᱚᱣᱟ ᱫᱚ ᱢᱟᱞᱚᱴ ᱩᱛᱟᱹᱨᱚᱜᱼᱟ᱾ ᱱᱚᱜᱼᱚ ᱱᱚᱝᱠᱟᱱ ᱵᱩᱞ ᱢᱟᱛᱟᱞ, ᱯᱤᱭᱟᱹᱠᱠᱟᱲ, ᱟᱱᱯᱟᱲ ᱟᱨ ᱥᱟᱶᱛᱟ ᱥᱚᱢᱟᱡᱽ ᱨᱮᱱ ᱜᱟᱱᱰᱟᱨ ᱞᱮᱠᱟ ᱠᱚ ᱠᱟᱹᱢᱤ ᱠᱟᱱ ᱫᱚ, ᱱᱩᱠᱩ ᱢᱟᱹᱡᱷᱤ ᱵᱟᱵᱟ ᱠᱟᱨᱚᱱ ᱛᱮᱜᱮ ᱟᱵᱚᱣᱟᱜ ᱥᱚᱢᱟᱡᱽ ᱱᱤᱛ ᱛᱟᱭᱚᱢ ᱟᱨ ᱛᱟᱭᱚᱢ ᱥᱮᱫ ᱜᱮ ᱜᱚᱦᱚᱲᱚᱜ ᱠᱟᱱᱟ ᱟᱨ ᱟᱵᱚ ᱟᱹᱫᱤᱵᱟᱹᱥᱤᱭᱟᱜ ᱚᱥᱛᱤᱛ ᱟᱹᱰᱤᱜᱟᱱ ᱵᱟᱹᱲᱤᱡ ᱟᱠᱟᱱᱟ, ᱚᱯᱚᱵᱤᱛᱨᱚ ᱟᱠᱟᱱᱟ, ᱛᱟᱵᱚ ᱠᱷᱟᱨᱟᱯ ᱟᱠᱟᱱᱟ ᱟᱵᱚᱣᱟᱜ ᱵᱚᱸᱜᱟ ᱵᱩᱨᱩ ᱡᱟᱭᱜᱟ, ᱟᱹᱛᱩ ᱴᱚᱞᱟ ᱦᱚᱸ ᱚᱯᱚᱵᱤᱛᱨᱚ ᱟᱠᱟᱱᱟ᱾ ᱛᱚ ᱚᱱᱟ ᱦᱩᱭᱩᱜ ᱠᱟᱱᱟ᱾ ᱦᱮᱸᱫᱟᱭᱟ ᱫᱷᱩᱱᱩ, ᱚᱠᱟ ᱴᱷᱮᱡ ᱚᱯᱚᱵᱤᱛᱨᱚ ᱟᱠᱟᱱᱟ, ᱚᱠᱟ ᱴᱷᱮᱡ ᱵᱟᱹᱲᱤᱡ ᱮᱱᱟ? ᱡᱟᱦᱟᱸ ᱨᱮᱫᱚ ᱡᱟᱝ ᱵᱟᱦᱟ ᱵᱳᱦᱮᱞ ᱨᱮ ᱢᱟᱨᱟᱝ ᱵᱩᱨᱩ ᱵᱮᱨᱮᱞ ᱫᱟᱜ ᱛᱮᱭ ᱫᱮᱵᱟ ᱥᱮᱵᱟ ᱠᱮᱫᱮᱭᱟ, ᱮᱸᱰᱮᱠᱷᱟᱱ ᱩᱱᱤᱭᱟᱜ ᱜᱮᱛᱚ ᱚᱥᱩᱵᱤᱫᱷᱟ ᱦᱩᱭ ᱠᱚᱜᱼᱟ᱾ ᱥᱮ ᱚᱠᱟ ᱴᱷᱮᱱ ᱢᱟᱨᱟᱝ ᱵᱩᱨᱩ ᱠᱷᱮᱪᱚᱭᱮᱱᱟ ᱥᱮ ᱡᱟᱝ ᱵᱟᱦᱟ ᱛᱩᱯᱩᱱᱟᱹᱭ ᱜᱷᱟᱴ ᱫᱷᱟᱹᱥᱩᱲᱮᱱᱟ? ᱱᱚᱣᱟ ᱟᱢ ᱯᱨᱩᱯᱷ ᱫᱮᱠᱷᱟᱣ ᱢᱮᱥᱮ᱾ ᱡᱟᱦᱟᱸᱭ ᱡᱩᱫᱤ ᱚᱱᱟ ᱵᱟᱹᱲᱤᱡᱚᱜ ᱠᱟᱱᱟ, ᱟᱢ ᱵᱟᱹᱲᱤᱡ ᱮᱢ ᱢᱚᱱᱮᱭᱮᱫᱼᱟ, ᱵᱮᱨᱮᱞ ᱫᱟᱜ ᱛᱮ ᱵᱚᱸᱜᱟ ᱵᱩᱨᱩ ᱠᱚ ᱚᱥᱩᱫᱽᱫᱷᱚᱜ ᱠᱟᱱᱟ, ᱛᱩᱯᱩᱱᱟᱹᱭ ᱜᱷᱟᱴ ᱚᱥᱩᱫᱽᱫᱷᱚᱜ ᱠᱟᱱᱟ, ᱚᱯᱚᱵᱤᱛᱨᱚᱜ ᱠᱟᱱᱟ, ᱮᱸᱰᱮᱠᱷᱟᱱ ᱪᱮᱫᱟᱜ ᱥᱟᱝᱜᱨᱟᱢ ᱦᱮᱢᱵᱨᱚᱢᱟᱜ ᱠᱩᱲᱟᱹᱭ ᱪᱮᱫᱟᱜ ᱵᱟᱭ ᱧᱟᱢ ᱞᱮᱜᱼᱟ? ᱟᱨᱮ ᱵᱚᱠᱟ ᱪᱳᱫᱟ, ᱟᱢ ᱱᱚᱣᱟ ᱚᱯᱚᱵᱤᱛᱨᱚ ᱨᱮᱱᱟᱜ ᱵᱤᱪᱟᱹᱨ ᱫᱚ ᱚᱠᱚᱭ ᱠᱟᱱᱟᱢ? ᱟᱢ ᱢᱟ ᱯᱤᱭᱟᱹᱠᱠᱟᱲ ᱯᱟᱲ ᱢᱟᱛᱟᱞ ᱢᱤᱫᱴᱤᱡ ᱢᱟᱹᱡᱷᱤ ᱵᱟᱵᱟ ᱠᱟᱱᱟᱢ, ᱡᱟᱦᱟᱸᱭ ᱫᱚ ᱥᱟᱶᱛᱟ ᱥᱚᱢᱟᱡᱽ ᱨᱮᱱ ᱵᱚᱸᱜᱟ ᱵᱩᱨᱩ ᱫᱮᱭᱟ ᱠᱟᱛᱮ ᱪᱷᱟᱹᱛᱤᱠ ᱵᱚᱸᱜᱟ ᱢᱟᱱᱟᱣ ᱨᱮ ᱢᱟᱱᱟᱣ ᱢᱮᱱᱟᱜ ᱢᱮᱭᱟ᱾ ᱟᱨ ᱟᱵᱚ ᱪᱮᱫ ᱞᱮᱠᱟᱨᱮ ᱚᱱᱟ ᱵᱚᱸᱜᱟ ᱵᱩᱨᱩ ᱴᱷᱟᱶ ᱵᱚ ᱪᱟᱞᱟᱜᱼᱟ, ᱟᱵᱚ ᱱᱤᱛᱚᱜ ᱟᱱᱟᱴ ᱨᱮᱵᱚ ᱯᱟᱲᱟᱣ ᱟᱠᱟᱱᱟ᱾ ᱪᱮᱫ ᱭᱟ ᱫᱷᱩᱱᱩ ᱦᱮᱢᱵᱨᱚᱢ, ᱟᱱᱟᱴ ᱨᱮᱢ ᱯᱟᱲᱟᱣ ᱟᱠᱟᱱᱟ ᱵᱚᱠᱟ ᱪᱳᱫᱟ? ᱡᱟᱸᱜᱟ ᱨᱟᱹᱯᱩᱫ ᱮᱱ ᱛᱟᱢᱟ ᱥᱮ ᱛᱤ ᱠᱚᱲᱵᱮ ᱮᱱ ᱛᱟᱢᱟ ᱥᱮ ᱢᱮᱫ ᱠᱟᱬᱟᱭᱮᱱ ᱛᱟᱢᱟ? ᱵᱟᱢ ᱪᱟᱞᱟᱣ ᱫᱟᱲᱮᱭᱟᱜ ᱠᱟᱱᱟ᱾ ᱟᱨᱮ ᱵᱟᱢ ᱪᱟᱞᱟᱣ ᱫᱟᱲᱮᱭᱟᱜ ᱠᱟᱱᱟ, ᱟᱢᱟᱜ ᱠᱚᱢᱡᱩᱨᱤ ᱠᱟᱱᱟ ᱥᱮ? ᱛᱚ ᱟᱢ ᱫᱚ ᱚᱠᱚᱭ ᱢᱟᱱᱟᱣ ᱟᱠᱟᱫ ᱢᱮᱭᱟᱭ ᱥᱮ ᱵᱟᱫᱷᱟᱣ ᱟᱠᱟᱫ ᱢᱮᱭᱟᱭ? ᱥᱟᱞᱟ ᱟᱱᱯᱟᱲ ᱯᱤᱭᱟᱹᱠᱠᱟᱲ ᱢᱟᱹᱡᱷᱤ ᱵᱟᱵᱟ, ᱱᱚᱛᱮᱢ ᱞᱟᱹᱭᱚᱜ ᱠᱟᱱᱟ ᱢᱟᱹᱡᱷᱤ ᱵᱟᱵᱟ ᱠᱟᱹᱱᱟᱹᱧ, ᱟᱢ ᱫᱚ ᱰᱟᱭᱨᱮᱠᱴ RSS ᱠᱚᱨᱮᱱ ᱮᱡᱮᱱᱴ ᱠᱟᱱᱟᱢ, ᱫᱟᱞᱟᱞ ᱠᱟᱱᱟᱢ᱾ ᱟᱨ ᱱᱚᱝᱠᱟᱱ ᱠᱚ ᱟᱵᱚ ᱥᱚᱢᱟᱡᱽ ᱨᱮ ᱡᱩᱫᱤ ᱱᱚᱜᱼᱚ ᱱᱚᱝᱠᱟᱱ ᱠᱚ ᱫᱟᱞᱟᱞ ᱠᱚ ᱛᱟᱦᱮᱱᱟ, ᱱᱤᱦᱟᱹᱛ ᱟᱵᱚᱣᱟᱜ ᱥᱚᱢᱟᱡᱽ ᱫᱚ ᱪᱟᱵᱟᱜ ᱜᱮᱭᱟ᱾ ᱢᱤᱫᱴᱟᱝ ᱠᱟᱛᱷᱟ, ᱟᱵᱚ ᱫᱚ ᱵᱟᱵᱚ ᱢᱟᱱᱟᱭᱮ ᱠᱟᱱᱟ ᱡᱮ ᱟᱡ ᱡᱩᱫᱤ ᱵᱮᱨᱮᱞ ᱫᱟᱜ ᱛᱮ ᱡᱟᱹᱛᱤᱜ ᱠᱟᱱᱟᱭ, ᱡᱟᱹᱛᱤ᱾ ᱦᱮᱸ ᱫᱟᱭᱟ ᱵᱚᱠᱟ, ᱡᱩᱫᱤ ᱵᱟᱢ ᱢᱟᱱᱟᱭᱮ ᱠᱟᱱ, ᱛᱟᱦᱞᱮ ᱟᱢ ᱫᱚ ᱪᱮᱫ ᱵᱟᱵᱟ ᱛᱮᱫ ᱢᱮᱭᱟ? ᱫᱮᱭᱟ ᱵᱟᱵᱟ ᱛᱮᱫ ᱢᱮᱭᱟ? ᱵᱟᱢ ᱢᱟᱱᱟᱭᱮ ᱠᱟᱱ ᱠᱷᱟᱡ, ᱟᱭᱟᱜ ᱠᱩᱥᱤ, ᱟᱭᱟᱜ ᱢᱩᱨᱡᱤ ᱛᱮ ᱟᱡ ᱵᱚᱸᱜᱟ ᱵᱩᱨᱩ ᱵᱮᱨᱮᱞ ᱫᱟᱜ ᱛᱮᱭ ᱫᱮᱵᱟ ᱥᱮᱵᱟᱭᱮᱫ ᱠᱚᱣᱟ, ᱮᱸᱰᱮᱠᱷᱟᱱ ᱟᱢᱟᱜ ᱫᱚ ᱪᱮᱫ ᱚᱥᱩᱵᱤᱫᱷᱟ, ᱮᱴᱠᱮᱴᱚᱬᱮ ᱫᱚ ᱪᱮᱫ ᱦᱩᱭᱩᱜ ᱠᱟᱱ ᱛᱟᱢᱟ ᱫᱷᱩᱱᱩ ᱦᱮᱢᱵᱨᱚᱢ? ᱱᱚᱣᱟ ᱨᱮᱱᱟᱜ ᱡᱚᱵᱟᱵ ᱮᱢ ᱢᱮᱥᱮ᱾ ᱥᱮ ᱵᱮᱨᱮᱞ ᱫᱟᱜ ᱛᱮ ᱵᱟᱭ ᱵᱚᱸᱜᱟ ᱞᱮᱫ ᱛᱮ ᱟᱢᱟᱜ ᱫᱮᱭᱟ ᱵᱟᱵᱟ ᱛᱮᱫ ᱢᱮᱭᱟ? ᱵᱟᱧᱪᱟᱣ ᱨᱮ ᱢᱮᱱᱟᱜ ᱢᱮᱭᱟ᱾ ᱱᱤᱛ ᱚᱠᱟ ᱞᱮᱠᱟᱨᱮ ᱟᱵᱚᱣᱟᱜ ᱥᱚᱢᱟᱡᱽ ᱵᱟᱧᱪᱟᱜᱼᱟ, ᱱᱤᱛᱚᱜ ᱯᱨᱚᱠᱨᱤᱛᱤᱠ ᱵᱚᱸᱜᱟ ᱵᱩᱨᱩ ᱚᱠᱟ ᱞᱮᱠᱟᱨᱮ ᱱᱤᱛ ᱥᱟᱨᱱᱟ ᱫᱷᱚᱨᱚᱢ ᱠᱚᱞᱚᱢ ᱠᱳᱰ ᱵᱚ ᱧᱟᱢᱟ, ᱵᱷᱟᱨᱚᱛ ᱥᱚᱨᱠᱟᱨ ᱱᱤᱛ ᱦᱟᱹᱵᱤᱡ ᱟᱵᱚᱣᱟᱜ ᱢᱟᱱᱚᱛ ᱵᱟᱭ ᱮᱢᱟᱢ ᱠᱟᱱᱟ, ᱱᱚᱣᱟ ᱨᱮᱱᱟᱜ ᱵᱤᱪᱟᱹᱨ ᱵᱟᱝ ᱠᱟᱛᱮ ᱦᱟᱺᱰᱤ ᱵᱤᱪᱟᱹᱨ ᱨᱮ ᱢᱮᱱᱟᱜ ᱢᱮᱭᱟ᱾ ᱟᱨᱮ ᱦᱟᱺᱰᱤ ᱛᱮᱜᱮ ᱥᱚᱢᱟᱡᱽ ᱵᱟᱧᱪᱟᱣ ᱠᱟᱱᱟ ᱥᱮ ᱪᱮᱫ? ᱦᱟᱺᱰᱤ ᱢᱟ ᱥᱮᱫᱟᱭ ᱠᱷᱚᱱᱟᱜ ᱵᱚᱸᱜᱟᱭᱮᱫ, ᱱᱤᱛ ᱦᱟᱹᱵᱤᱡ ᱪᱮᱫᱟᱜ ᱥᱚᱨᱠᱟᱨ ᱟᱵᱚᱣᱟᱜ ᱠᱚᱞᱚᱢ ᱠᱳᱰ ᱵᱟᱭ ᱮᱢᱚᱜ ᱠᱟᱱᱟ? ᱪᱮᱫᱟᱜ ᱱᱚᱣᱟ ᱦᱟᱺᱰᱤ ᱴᱩᱠᱩᱡ ᱢᱟᱞᱟ ᱟᱨᱠᱟ ᱦᱚᱨᱚᱜ ᱠᱟᱛᱮ ᱪᱮᱫᱟᱜ ᱵᱟᱢ ᱪᱟᱞᱟᱜ ᱠᱟᱱᱟ ᱡᱮ ᱛᱤᱦᱤᱧ ᱟᱞᱮᱭᱟᱜ ᱡᱟᱹᱛᱤ ᱥᱚᱛᱛᱟ ᱛᱟᱞᱮ ᱦᱟᱺᱰᱤ, ᱟᱞᱮᱭᱟᱜ ᱩᱯᱨᱩᱢ ᱛᱟᱞᱮ ᱦᱟᱺᱰᱤ, ᱱᱚᱣᱟ ᱦᱟᱺᱰᱤ ᱨᱮᱱᱟᱜ ᱥᱚᱨᱠᱟᱨ ᱟᱢ ᱢᱟᱱᱚᱛ ᱮᱢᱚᱜ ᱢᱮ? ᱥᱟᱞᱟ ᱵᱷᱟᱝᱠᱟᱲᱟ ᱢᱟᱹᱡᱷᱤ ᱵᱟᱵᱟ᱾ ᱥᱤᱥᱴᱮᱢ ᱛᱮ ᱡᱮᱦᱮᱛᱩ ᱵᱟᱭ ᱠᱟᱹᱢᱤ ᱟᱠᱟᱫᱼᱟ, ᱩᱱᱤ ᱫᱚ ᱟᱹᱰᱤᱜᱟᱱᱮ ᱵᱟᱹᱲᱤᱡ ᱟᱠᱟᱫᱼᱟ᱾ ᱪᱮᱫ ᱭᱟ ᱵᱟᱹᱲᱤᱡ ᱮᱱᱟ ᱫᱩᱱᱩ ᱦᱮᱢᱵᱨᱚᱢ? ᱚᱱᱟ ᱥᱤᱥᱴᱮᱢ ᱛᱮ ᱵᱟᱭ ᱠᱟᱹᱢᱤ ᱞᱮᱠᱷᱟᱱ ᱥᱟᱶᱛᱟ ᱥᱚᱢᱟᱡᱽ ᱪᱮᱫ ᱞᱟᱸᱫᱩᱲ ᱮᱱᱟ? ᱚᱠᱟ ᱴᱷᱮᱡ ᱨᱟᱹᱯᱩᱫ ᱮᱱᱟ? ᱥᱟᱞᱟ ᱟᱢ ᱡᱮ ᱱᱚᱜᱼᱚᱭ ᱪᱷᱟᱹᱛᱤᱠ ᱵᱚᱸᱜᱟᱢ ᱢᱟᱱᱟᱣᱮ ᱠᱟᱱᱟ, ᱱᱚᱣᱟ ᱠᱤ ᱥᱚᱢᱟᱡᱽ ᱵᱟᱭ ᱪᱷᱩᱛᱟᱹᱜ ᱠᱟᱱᱟ? ᱥᱚᱢᱟᱡᱽ ᱵᱟᱢ ᱨᱟᱹᱯᱩᱫᱮᱜᱼᱟ? ᱥᱮ ᱟᱢ ᱜᱮ ᱢᱤᱫᱴᱮᱡ ᱜᱟᱸᱰᱟᱨ ᱠᱟᱱᱟᱢ? ᱫᱤᱥᱚᱢ ᱦᱚᱲ ᱟᱵᱚ ᱱᱚᱣᱟ ᱴᱷᱟᱹᱣᱠᱟᱹᱭ ᱢᱟ, ᱱᱩᱭ ᱫᱷᱩᱱᱩ ᱦᱮᱢᱵᱨᱚᱢ ᱢᱟᱹᱡᱷᱤ ᱵᱟᱵᱟ ᱧᱩᱢ ᱠᱟᱛᱮ ᱥᱚᱢᱟᱡᱽ ᱨᱮ ᱜᱟᱸᱰᱟᱨ ᱦᱩᱛᱤ ᱪᱟᱭᱟ ᱞᱮᱠᱟᱭ ᱠᱟᱹᱢᱤ ᱠᱟᱱᱟ᱾ ᱱᱩᱭ ᱥᱟᱞᱟ ᱠᱩᱛᱛᱟ ᱥᱚᱢᱟᱡᱽ ᱨᱮ ᱠᱩᱛᱛᱟ ᱞᱮᱠᱟ ᱜᱮ ᱫᱚᱦᱚ ᱵᱚᱱᱟ᱾ ᱛᱚ ᱱᱚᱜᱼᱚ ᱱᱚᱝᱠᱟᱱ ᱢᱟᱹᱡᱷᱤ ᱵᱟᱵᱟ ᱟᱵᱚ ᱵᱚᱫᱚᱞ ᱠᱚ ᱫᱚᱨᱠᱟᱨ ᱠᱟᱱᱟ᱾ ᱵᱚ ᱢᱮᱱᱮᱜᱼᱟ, ᱟᱡᱟᱜ ᱠᱩᱥᱤ, ᱟᱡᱟᱜ ᱦᱚᱸ ᱚᱫᱷᱤᱠᱟᱨ ᱢᱮᱱᱟᱜᱼᱟ ᱠᱟᱹᱢᱤ ᱦᱚᱪᱚ ᱨᱮᱱᱟᱜ᱾ ᱤᱠᱷᱟᱹᱱ ᱟᱵᱚᱨᱮᱱ ᱵᱚᱸᱜᱟ ᱵᱩᱨᱩ ᱠᱚ ᱪᱮᱫᱟᱜ ᱮ ᱠᱷᱟᱨᱟᱯ ᱠᱚᱣᱟ? ᱡᱩᱫᱤ ᱵᱟᱭ ᱯᱟᱹᱛᱭᱟᱹᱣᱟᱜ ᱠᱟᱱᱟ᱾ ᱵᱚᱸᱜᱟ ᱵᱩᱨᱩ ᱚᱠᱟ ᱴᱷᱮᱡ ᱠᱚ ᱠᱷᱟᱨᱟᱯ ᱮᱱᱟ? ᱚᱠᱟ ᱴᱷᱮᱡ ᱠᱚ ᱠᱷᱟᱨᱟᱯ ᱮᱱᱟ ᱵᱚᱸᱜᱟ ᱵᱩᱨᱩ? ᱟᱨᱮ ᱵᱚᱸᱜᱟ ᱵᱩᱨᱩ ᱠᱚ ᱠᱷᱟᱨᱟᱯᱚᱜ ᱠᱷᱟᱡ ᱩᱱᱤ ᱜᱮᱛᱚ ᱠᱚ ᱚᱱᱟ ᱨᱮᱱᱟᱜ ᱥᱟᱡᱟ ᱥᱮ ᱠᱩᱲᱟᱹᱭ ᱠᱚ ᱮᱢᱟᱭᱟ᱾ ᱟᱢ ᱫᱚ ᱚᱠᱟ ᱴᱷᱮᱡ ᱦᱟᱹᱥᱩᱭᱮᱫ ᱢᱮ? ᱟᱢ ᱵᱚᱸᱜᱟ ᱵᱩᱨᱩ ᱴᱷᱮᱡ ᱱᱮᱦᱚᱨᱚᱢ ᱡᱮ ᱟᱯᱮ ᱫᱚ ᱦᱟᱺᱰᱤ ᱵᱟᱝ ᱠᱟᱛᱮ ᱵᱮᱨᱮᱞ ᱫᱟᱜ ᱮ ᱪᱚᱰᱚᱨᱟᱫ ᱯᱮᱭᱟᱭ, ᱚᱱᱟ ᱨᱮᱱᱟᱜ ᱥᱟᱡᱟ ᱮᱢᱟᱭ ᱯᱮ ᱥᱚᱝᱜᱨᱟᱢ᱾ ᱛᱚ ᱛᱤᱦᱤᱧ ᱫᱚ ᱚᱠᱟᱨᱮ ᱵᱟᱹᱲᱤᱡ ᱮᱱᱟ ᱥᱮ ᱵᱟᱭ ᱵᱟᱹᱲᱤᱡ ᱮᱱᱟ, ᱟᱢᱟᱜ ᱢᱚᱱᱮ ᱡᱤᱣᱤ ᱚᱱᱛᱚᱨ ᱡᱤᱣᱤ ᱨᱮ ᱞᱚᱜ ᱠᱟᱱᱟ ᱡᱮ ᱦᱟᱺᱰᱤ ᱫᱚ ᱵᱟᱭ ᱪᱚᱰᱚᱨ ᱞᱮᱜᱼᱟ, ᱢᱟᱱᱮ ᱥᱟᱶᱛᱟ ᱥᱚᱢᱟᱡᱽ ᱠᱷᱚᱱᱟᱜ ᱦᱟᱺᱰᱤ ᱨᱮᱱᱟᱜ ᱵᱤᱞᱩᱯᱛᱚᱜ ᱠᱟᱱᱟ᱾ ᱢᱮᱱᱫᱚ ᱟᱯᱮ ᱞᱮᱠᱟᱱ ᱯᱟᱲᱟ ᱢᱟᱛᱟᱞ ᱢᱟᱹᱡᱷᱤ ᱵᱟᱵᱟ ᱠᱚ ᱦᱟᱺᱰᱤ ᱯᱟᱞᱮᱱ ᱵᱟᱯᱮ ᱧᱩ ᱫᱟᱲᱮᱭᱟᱜᱼᱟ᱾ ᱦᱟᱺᱰᱤ ᱧᱩ ᱨᱮᱱᱟᱜ ᱚᱯᱥᱮᱱ ᱯᱟᱞᱮᱱ ᱟᱯᱮᱭᱟᱜ ᱪᱟᱵᱟᱜ ᱠᱟᱱᱟ᱾ ᱛᱚ ᱚᱱᱟ ᱡᱚᱞᱚᱱ ᱛᱮ ᱱᱚᱝᱠᱟᱢ ᱟᱹᱭᱠᱟᱹᱣᱮᱜᱼᱟ ᱥᱮᱢ ᱟᱴᱠᱟᱨᱮᱜᱼᱟ, ᱥᱚᱢᱟᱡᱽ ᱮ ᱵᱟᱹᱲᱤᱡ ᱠᱮᱜᱼᱟ, ᱥᱟᱜᱽᱨᱟᱢ ᱦᱮᱢᱵᱨᱚᱢ ᱟᱵᱚᱣᱟᱜ ᱯᱚᱨᱚᱢᱯᱚᱨᱟ ᱥᱤᱥᱴᱮᱢ ᱛᱮ ᱵᱟᱭ ᱛᱟᱲᱟᱢᱮᱜᱼᱟ᱾ ᱟᱵᱚᱣᱟᱜ ᱥᱟᱱᱛᱟᱲ ᱠᱚᱣᱟᱜ ᱡᱟᱦᱟᱸ ᱨᱮ ᱡᱷᱟᱨ ᱦᱟᱺᱰᱤ ᱪᱚᱰᱚᱨ ᱠᱟᱛᱮ ᱜᱟᱰᱟ ᱱᱟᱹᱭ ᱵᱚ ᱚᱠᱟᱴᱟᱜ ᱫᱚ ᱡᱷᱟᱨ ᱦᱟᱺᱰᱤ? ᱱᱚᱛᱮᱢ ᱞᱟᱹᱭᱫᱟ ᱥᱟᱜᱟᱫ ᱪᱟᱣᱞᱮ ᱨᱮᱱᱟᱜ ᱦᱟᱺᱰᱤ, ᱟᱨ ᱱᱤᱛ ᱫᱚ ᱪᱮᱫ ᱭᱟ, ᱤᱥᱤᱱ ᱫᱟᱠᱟ ᱫᱚ ᱥᱮᱸᱜᱮᱞ ᱛᱮ ᱡᱩᱞ ᱟᱛᱮᱢ ᱤᱥᱤᱱᱮᱫ ᱫᱮᱭᱟ ᱦᱟᱺᱰᱤ ᱫᱚ? ᱟᱨᱮ ᱪᱟᱣᱞᱮ ᱫᱟᱠᱟ ᱨᱮᱱᱟᱜ ᱦᱟᱺᱰᱤ ᱫᱮᱭᱟ᱾ ᱟᱨᱮ ᱠᱚᱠᱞᱚ, ᱩᱱᱟᱹᱜ ᱯᱚᱨᱚᱢᱯᱚᱨᱟ ᱡᱩᱫᱤ ᱟᱢ ᱵᱟᱧᱪᱟᱣ ᱥᱟᱱᱟᱭᱮᱫ ᱢᱮᱭᱟ, ᱪᱮᱫᱟᱜ ᱚᱱᱟ ᱥᱟᱜᱟᱫ ᱪᱟᱣᱞᱮ ᱟᱨ ᱨᱟᱹᱱᱩ ᱨᱮᱱᱟᱜ ᱨᱟᱱ ᱵᱟᱢ ᱵᱮᱱᱟᱣ ᱫᱟᱲᱮᱭᱟᱜ ᱠᱟᱱᱟ? ᱪᱮᱫᱟᱜ ᱞᱟᱲ ᱥᱟᱠᱟᱢ ᱯᱚᱴᱚᱢ ᱦᱟᱺᱰᱤ ᱵᱟᱢ ᱫᱚᱦᱚᱭᱮᱫᱼᱟ ᱵᱚᱸᱜᱟ ᱵᱩᱨᱩ ᱠᱚ ᱞᱟᱹᱜᱤᱫ? ᱱᱤᱛ ᱫᱚᱢ ᱤᱥᱤᱱᱮᱫ ᱫᱚ, ᱦᱚᱲᱟᱜ ᱪᱷᱟᱹᱛᱤᱠᱟᱜ ᱵᱮᱱᱟᱣ ᱴᱩᱠᱩᱡ ᱨᱮᱢ ᱤᱥᱤᱱᱮᱫ ᱫᱚ, ᱱᱚᱣᱟ ᱨᱮᱫᱚ ᱟᱵᱚ ᱵᱟᱝ ᱪᱷᱟᱹᱭᱛᱟᱹᱜ ᱠᱟᱱᱟ, ᱵᱟᱝ ᱪᱷᱩᱣᱟᱹᱛᱚᱜ ᱠᱟᱱᱟ᱾ ᱫᱟᱜ ᱠᱷᱚᱱᱟᱜ ᱡᱩᱫᱤ ᱪᱷᱩᱭᱛᱟᱹᱜ ᱠᱟᱱᱟᱢ, ᱟᱪᱪᱷᱟ, ᱜᱟᱰᱟ ᱨᱮᱫᱚ ᱪᱮᱫ ᱟᱹᱛᱩᱜᱼᱟ? ᱦᱟᱺᱰᱤ ᱟᱹᱛᱩᱜᱼᱟ ᱥᱮ ᱫᱟᱜ ᱟᱹᱛᱩᱜᱼᱟ? ᱫᱷᱩᱱᱩ ᱦᱮᱢᱵᱨᱚᱢ, ᱞᱟᱹᱭ ᱢᱮᱥᱮ᱾ ᱥᱟᱞᱟ ᱯᱟᱬ ᱢᱟᱛᱟᱞ, ᱫᱟᱜ ᱵᱮᱜᱚᱨ ᱪᱮᱫ ᱠᱟᱹᱢᱤ ᱦᱚᱸ ᱵᱟᱭ ᱞᱟᱦᱟᱜ ᱠᱟᱱ ᱛᱟᱢᱟ᱾ ᱟᱢᱟᱜ ᱫᱟᱠᱟ ᱤᱥᱤᱱᱚᱜᱼᱟ ᱫᱟᱜ ᱛᱮ, ᱟᱢ ᱦᱟᱺᱰᱤᱢ ᱵᱮᱱᱟᱣ ᱠᱟᱱᱟ ᱫᱟᱜ ᱛᱮ, ᱩᱢ ᱯᱟᱭᱨᱟᱜ ᱠᱟᱱᱟᱢ ᱫᱟᱜ ᱛᱮ, ᱫᱟᱜ ᱛᱮᱜᱮᱢ ᱪᱟᱥᱵᱟᱥᱮᱜᱼᱟ᱾ ᱫᱟᱜ ᱵᱮᱜᱚᱨ ᱚᱠᱟᱴᱟᱜ ᱠᱟᱹᱢᱤ ᱞᱟᱦᱟᱜᱼᱟ? ᱟᱨ ᱛᱤᱦᱤᱧ ᱫᱟᱜ ᱟᱢ ᱪᱷᱩᱭᱛᱟᱹᱜ ᱠᱟᱱ ᱛᱟᱢᱟ, ᱫᱟᱜ ᱛᱮ ᱟᱢᱟᱜ ᱵᱚᱸᱜᱟ ᱵᱩᱨᱩ ᱠᱚ ᱵᱟᱹᱲᱤᱡᱚᱜ ᱠᱟᱱᱟ᱾ ᱛᱚ ᱱᱚᱜᱼᱚ ᱱᱚᱝᱠᱟᱱ ᱠᱚ ᱯᱟᱬ ᱢᱟᱛᱟᱞᱟᱜ ᱵᱤᱪᱟᱹᱨ᱾ ᱛᱚ ᱢᱟᱥᱮ ᱫᱷᱩᱱᱩ ᱦᱮᱢᱵᱨᱚᱢ, ᱟᱢ ᱞᱟᱹᱭ ᱢᱮ, ᱫᱟᱜ ᱵᱮᱜᱚᱨ ᱚᱠᱟᱴᱟᱜ ᱠᱟᱹᱢᱤ ᱪᱟᱞᱟᱜ ᱠᱟᱱ ᱛᱟᱢᱟ? ᱥᱟᱶᱛᱟ ᱫᱚ ᱟᱢ ᱞᱮᱠᱟᱱ ᱦᱚᱲ ᱠᱚ ᱵᱚᱠᱚᱞ ᱵᱚᱸᱰᱮᱭᱮᱫᱟ᱾ ᱫᱷᱩᱱᱩ ᱦᱮᱢᱵᱨᱚᱢ, ᱛᱟᱢ ᱢᱟᱹᱡᱷᱤ ᱵᱟᱵᱟ ᱦᱩᱭ ᱠᱟᱛᱮᱫ, ᱟᱛᱩ ᱨᱮᱱ ᱠᱷᱟᱢ ᱠᱷᱩᱱᱴᱤ ᱦᱩᱭ ᱠᱟᱛᱮᱫ, ᱟᱢ ᱡᱮ ᱪᱷᱟᱹᱛᱤᱠ ᱵᱚᱸᱜᱟ ᱨᱮᱢ ᱢᱟᱱᱚᱛ ᱫᱮᱵᱟ ᱥᱮᱵᱟᱭᱮᱫᱟ, ᱛᱚ ᱟᱢ ᱨᱮᱱ ᱥᱚᱢᱟᱡᱽ ᱨᱮᱱ ᱦᱚᱲ ᱠᱚ ᱚᱠᱟ ᱥᱮᱱ ᱮᱢ ᱜᱚᱭᱚᱱᱮᱫ ᱠᱚᱣᱟ? ᱛᱚ ᱱᱚᱣᱟᱛᱮ ᱟᱢ ᱴᱷᱟᱹᱣᱠᱟᱹᱜ ᱠᱟᱱᱟᱢ, RSS ᱠᱚᱨᱮᱱ ᱫᱟᱞᱟᱞ ᱠᱟᱱᱟᱢ᱾ ᱫᱤᱥᱚᱢ ᱦᱚᱲ ᱧᱮᱞ ᱴᱷᱟᱹᱣᱠᱟᱹ ᱠᱟᱭ ᱯᱮ, ᱱᱚᱜᱼᱚ ᱱᱚᱝᱠᱟᱱ ᱠᱚ ᱫᱷᱩᱱᱩ ᱦᱮᱢᱵᱨᱚᱢ, ᱱᱚᱜᱼᱚ ᱱᱚᱝᱠᱟᱱ ᱠᱚ ᱢᱟᱹᱡᱷᱤ ᱵᱟᱵᱟ ᱛᱮᱦᱮᱧ ᱟᱵᱚ ᱥᱚᱢᱟᱡᱽ ᱨᱮ ᱪᱷᱟᱹᱛᱤᱠ ᱵᱚᱸᱜᱟ ᱟᱯᱱᱟᱨ ᱠᱟᱛᱮ ᱟᱯᱱᱟᱨᱟᱜ ᱵᱚᱸᱜᱟ ᱵᱩᱨᱩ ᱫᱮᱵᱟ ᱥᱮᱵᱟ ᱨᱮ, ᱟᱯᱱᱟᱨᱟᱜ ᱥᱚᱢᱟᱡᱽ ᱥᱩᱫᱷᱟᱹᱨ ᱨᱮ ᱱᱩᱠᱩ ᱠᱚ ᱟᱹᱰᱤ ᱚᱥᱩᱵᱤᱫᱷᱟ, ᱟᱹᱰᱤ ᱮᱴᱠᱮᱴᱚᱬᱮ, ᱟᱹᱰᱤ ᱠᱚ ᱵᱤᱨᱳᱫᱷ ᱠᱟᱱᱟ᱾ ᱠᱚ ᱯᱟᱬ ᱢᱟᱛᱟᱞ ᱠᱚ ᱡᱟᱭᱡᱩᱜᱽ ᱥᱚᱢᱟᱡᱽ ᱨᱮ ᱵᱩᱞ ᱛᱚᱦᱮᱞ ᱠᱚ ᱛᱟᱦᱮᱱ ᱢᱟ, ᱚᱱᱟ ᱞᱟᱹᱜᱤᱫ ᱱᱚᱣᱟ ᱦᱟᱺᱰᱤ ᱵᱟᱧᱪᱟᱣ ᱨᱮ ᱢᱮᱱᱟᱜ ᱠᱚᱣᱟ᱾ ᱵᱤᱴᱞᱟᱹᱦᱟ ᱠᱟᱱᱟ ᱠᱚ, ᱱᱩᱠᱩ ᱠᱚᱫᱚ ᱟᱹᱰᱤ ᱵᱟᱹᱲᱤᱡ ᱦᱚᱲ ᱠᱟᱱᱟ ᱠᱚ᱾ ᱟᱹᱞᱤᱧᱟᱜ ᱭᱟ, ᱵᱤᱴᱞᱟᱹᱦᱟ ᱫᱚ ᱟᱢ ᱠᱟᱱᱟᱢ᱾ ᱪᱮᱫᱟᱜ ᱥᱮ ᱟᱢ ᱢᱟ ᱠᱷᱮᱨᱣᱟᱞ ᱥᱟᱶᱛᱟ ᱨᱮ ᱡᱟᱱᱟᱢᱟᱱ ᱦᱚᱲ ᱠᱟᱱᱟᱢ᱾ ᱢᱮᱱᱠᱷᱟᱱ ᱱᱤᱛᱟᱜ ᱟᱢᱟᱜ ᱯᱚᱨᱤᱪᱚᱭ, ᱟᱢᱟᱜ ᱟᱭᱰᱮᱱᱴᱤᱴᱤ ᱢᱟ ᱧᱮᱞᱚᱜ ᱠᱟᱱ ᱪᱷᱟᱹᱛᱤᱠ ᱨᱮ, ᱪᱷᱟᱹᱛᱤᱠ ᱵᱚᱸᱜᱟ ᱟᱯᱱᱟᱨ ᱠᱟᱛᱮ᱾ ᱛᱟᱦᱚᱞᱮ ᱮᱸᱰᱮᱠᱷᱟᱱ ᱱᱚᱣᱟ ᱵᱟᱭ ᱵᱩᱡᱷᱟᱹᱜ ᱠᱟᱱᱟ ᱛᱚ, ᱟᱢ ᱫᱚ ᱢᱤᱫᱴᱮᱡ ᱪᱷᱟᱹᱛᱤᱠ ᱨᱮᱱ ᱢᱤᱫᱴᱟᱝ ᱵᱷᱮᱡᱟᱞ ᱤᱛᱟᱹ ᱠᱟᱱᱟᱢ᱾ ᱠᱷᱚᱨᱪᱚᱜᱼᱟ ᱛᱟᱵᱚ ᱚᱱᱟ ᱡᱟᱹᱛᱤ ᱵᱟᱠᱷᱨᱟ, ᱟᱵᱚᱣᱟᱜ ᱜᱷᱟᱴ ᱡᱟᱹᱛᱤ ᱵᱟᱠᱷᱨᱟ, ᱟᱹᱛᱩ ᱴᱚᱞᱟ ᱡᱟᱹᱛᱤ ᱵᱟᱠᱷᱨᱟ, ᱚᱱᱟ ᱠᱷᱚᱨᱪᱚ ᱠᱚ ᱮᱢᱚᱜ ᱢᱟ᱾ ᱟᱨ ᱚᱱᱟ ᱠᱷᱚᱨᱪᱚ ᱮᱢ ᱠᱟᱛᱮ ᱮᱱᱟᱝ ᱟᱵᱚ ᱱᱚᱣᱟ ᱛᱮᱦᱮᱧᱟᱜ ᱡᱮᱢᱚᱱ ᱱᱚᱣᱟ ᱠᱮᱥ ᱡᱟᱦᱟᱸ ᱵᱚ ᱮᱢ ᱟᱠᱟᱫ ᱛᱷᱟᱱᱟ ᱨᱮ, ᱚᱱᱟ ᱠᱚᱨᱮ ᱠᱷᱚᱱ ᱵᱚ ᱦᱚᱴᱟᱣᱟ᱾ ᱛᱚ ᱱᱩᱭ ᱫᱷᱩᱱᱩ ᱦᱮᱢᱵᱨᱚᱢ ᱱᱩᱱᱟᱹᱜ ᱵᱟᱹᱲᱵᱩᱠ ᱠᱟᱱᱟᱭ᱾ ᱟᱨᱮ ᱵᱚᱠᱟᱪᱚᱫᱟ, ᱟᱭᱟᱜ ᱟᱹᱛᱩ ᱨᱮ, ᱟᱭᱟᱜ ᱚᱲᱟᱜ ᱨᱮ ᱟᱡ ᱵᱮᱨᱮᱞ ᱫᱟᱜ ᱛᱮ ᱡᱩᱫᱤ ᱵᱚᱸᱜᱟ ᱵᱚᱨᱟᱜ ᱠᱟᱱᱟ, ᱮᱸᱰᱮᱠᱷᱟᱱ ᱪᱮᱫ ᱞᱮᱠᱟᱨᱮᱢ ᱢᱟᱱᱟᱣ ᱫᱟᱲᱮᱭᱟᱭᱟ? ᱚᱠᱟᱭ ᱠᱩᱥᱤᱭᱟᱜᱼᱟ ᱚᱱᱟᱛᱮ ᱟᱡ ᱮ ᱠᱟᱹᱢᱤᱭᱟᱭ, ᱥᱮ ᱟᱢ ᱫᱚᱢ ᱡᱚᱵᱚᱨ ᱡᱚᱥᱛᱤ ᱠᱟᱱᱟ? ᱚᱠᱚᱭ ᱦᱟᱺᱰᱤ ᱵᱟᱭ ᱧᱩᱭᱟ, ᱡᱚᱵᱚᱨ ᱡᱚᱥᱛᱤ ᱛᱮ ᱦᱟᱺᱰᱤᱢ ᱧᱩ ᱦᱚᱪᱚᱭᱮᱭᱟ? ᱛᱚ ᱟᱢ ᱞᱮᱠᱟᱱ ᱵᱩᱲᱵᱩᱠ ᱪᱚᱫᱟ ᱫᱚ ᱯᱟᱞᱮᱱ ᱵᱟᱡᱟᱨ ᱥᱟᱦᱟᱨ ᱠᱚᱨᱮ ᱦᱚᱸ ᱵᱟᱢ ᱛᱟᱦᱮᱱᱟ᱾ ᱟᱨ ᱡᱩᱫᱤ ᱟᱯᱮᱭᱟᱜ ᱨᱟᱥᱛᱟ ᱟᱹᱛᱩ ᱴᱚᱞᱟ ᱡᱩᱫᱤ ᱵᱮᱥ ᱜᱮᱭᱟ, ᱱᱟᱯᱟᱭ ᱜᱮᱭᱟ, ᱮᱸᱰᱮᱠᱷᱟᱱ ᱚᱱᱟ ᱟᱹᱛᱩ ᱴᱚᱞᱟ ᱛᱮ ᱟᱭᱢᱟ ᱜᱟᱹᱰᱤ ᱜᱷᱚᱲᱟ ᱪᱟᱞᱟᱜᱼᱟ᱾ ᱦᱩᱭ ᱫᱟᱲᱮᱭᱟᱜᱼᱟ ᱟᱯᱮᱭᱟᱜ ᱵᱚᱸᱜᱟ ᱵᱩᱨᱩ ᱪᱚᱞᱟᱠᱟᱞᱤᱱ ᱚᱱᱟ ᱨᱟᱥᱛᱟ ᱛᱮᱦᱚᱸ ᱜᱚᱡ ᱦᱚᱲᱢᱚ ᱯᱟᱨᱚᱢ ᱫᱟᱲᱮᱭᱟᱜᱼᱟ᱾ ᱛᱚ ᱟᱯᱮᱭᱟᱜ ᱵᱚᱸᱜᱟ ᱵᱩᱨᱩ ᱨᱮ ᱪᱷᱩᱛ ᱪᱷᱟᱹᱴᱭᱟᱹᱨ ᱦᱚᱸ ᱦᱩᱭ ᱫᱟᱲᱮᱭᱟᱜᱼᱟ, ᱵᱷᱟᱸᱰᱟᱱ ᱦᱚᱸ ᱦᱩᱭ ᱫᱟᱲᱮᱭᱟᱜᱼᱟ ᱟᱯᱮ ᱟᱹᱛᱩ ᱨᱮ᱾ ᱛᱚ ᱚᱱᱟ ᱢᱮᱱᱛᱮ ᱠᱤ ᱚᱱᱟ ᱠᱤ ᱪᱷᱩᱭᱛᱟᱹᱭᱮᱱᱟ? ᱟᱨᱮ ᱟᱯᱮ ᱚᱠᱟ ᱞᱮᱠᱟ ᱪᱷᱩᱭᱛᱟᱹᱜ ᱠᱟᱱ ᱛᱟᱯᱮᱭᱟ? ᱛᱚ ᱱᱚᱣᱟ ᱵᱚᱥ ᱢᱟᱛᱟ ᱨᱮ, ᱱᱚᱣᱟ ᱫᱷᱟᱹᱨᱛᱤ ᱨᱮ ᱟᱢᱮᱢ ᱛᱟᱦᱮᱱ ᱠᱟᱱ ᱠᱷᱟᱱ, ᱱᱚᱣᱟ ᱫᱷᱟᱹᱨᱛᱤ ᱨᱮᱢᱟ ᱦᱤᱱᱫᱩ, ᱢᱩᱥᱞᱤᱢ, ᱠᱷᱨᱤᱥᱴᱟᱱ, ᱵᱳᱫᱽᱫᱷᱚ, ᱡᱚᱭᱱᱚ, ᱟᱹᱰᱤ ᱞᱮᱠᱟᱱ ᱦᱚᱲ ᱢᱮᱱᱟᱜ ᱠᱚᱣᱟ, ᱟᱹᱰᱤ ᱞᱮᱠᱟᱱ ᱥᱚᱢᱟᱡᱽ ᱢᱮᱱᱟᱜᱼᱟ, ᱟᱹᱰᱤ ᱞᱮᱠᱟᱱᱟᱜ ᱵᱚᱸᱜᱟ ᱵᱩᱨᱩ ᱪᱟᱞᱟᱜ ᱠᱟᱱᱟ, ᱟᱹᱰᱤ ᱞᱮᱠᱟᱱ ᱵᱚᱸᱜᱟ ᱵᱩᱨᱩ ᱢᱮᱱᱟᱜ ᱠᱚᱣᱟ᱾ ᱟᱨ ᱟᱹᱰᱤ ᱠᱤᱪᱷᱩ ᱱᱚᱣᱟ ᱫᱷᱟᱹᱨᱛᱤ ᱪᱮᱛᱟᱱ ᱨᱮ ᱦᱩᱭᱩᱜ ᱠᱟᱱᱟ᱾ ᱛᱟᱦᱞᱮ ᱟᱢ ᱫᱚ ᱱᱚᱣᱟ ᱫᱷᱟᱹᱨᱛᱤ ᱠᱷᱚᱱᱟᱜ ᱚᱴᱟᱝᱚᱢ ᱥᱮᱭᱟ, ᱫᱷᱩᱱᱩ ᱦᱮᱢᱵᱨᱚᱢ᱾ ᱟᱞᱟᱜᱽ ᱫᱷᱟᱹᱨᱛᱤ ᱨᱮ ᱛᱟᱦᱮᱱ ᱢᱮ, ᱡᱟᱦᱟᱸ ᱨᱮᱫᱚ ᱚᱠᱚᱭ ᱢᱟᱹᱱᱢᱤ ᱦᱚᱸ ᱵᱟᱠᱚ ᱛᱟᱦᱮᱱᱟ᱾ ᱡᱟᱦᱟᱸᱭ ᱢᱟᱹᱱᱢᱤ ᱠᱚ ᱛᱟᱦᱮᱱᱟ, ᱟᱢᱟᱜ ᱩᱭᱦᱟᱹᱨ, ᱟᱢᱟᱜ ᱵᱤᱪᱟᱹᱨ ᱛᱟᱲᱟᱢ ᱛᱮ, ᱟᱢᱟᱜ ᱵᱤᱪᱟᱹᱨ ᱰᱟᱦᱟᱨ ᱛᱮᱠᱚ ᱛᱟᱲᱟᱢᱟ, ᱛᱚᱵᱮ ᱟᱹᱱᱤᱡ ᱟᱢᱟᱜ ᱥᱩᱫᱽᱫᱷᱚᱢ ᱛᱟᱦᱮᱱᱟ᱾ ᱱᱚᱛᱮᱭ ᱞᱟᱹᱭ ᱜᱚᱫ ᱠᱮᱫᱟ ᱡᱮ ᱪᱷᱩᱭᱛᱟᱹᱭᱮᱱᱟ, ᱚᱱᱟ ᱛᱮᱞᱮ ᱡᱟᱹᱛᱤ ᱛᱟᱞᱟ ᱠᱮᱫ ᱛᱮ ᱟᱞᱮᱭᱟᱜ ᱠᱷᱚᱨᱪᱟ ᱦᱩᱭᱱᱟ, ᱚᱱᱟ ᱠᱷᱚᱨᱪᱟ ᱵᱟᱭ ᱮᱢ ᱞᱮᱱᱠᱷᱟᱱ ᱱᱚᱣᱟ ᱛᱷᱟᱱᱟ ᱠᱷᱚᱱᱟᱜ ᱵᱟᱞᱮ ᱩᱴᱷᱟᱹᱣᱟ᱾ ᱟᱨᱮ ᱵᱷᱮᱲᱟ ᱪᱳᱫᱟ, ᱟᱢ ᱟᱢᱟᱜ ᱡᱟᱹᱛᱤ ᱛᱟᱞᱟ ᱞᱟᱹᱜᱤᱫ ᱮᱢ ᱠᱷᱚᱨᱪᱟ ᱠᱮᱜᱼᱟ, ᱚᱠᱚᱭ ᱮᱢᱟᱢᱟᱭ? ᱟᱢᱜᱮ ᱮᱢ ᱦᱩᱭᱩᱜ ᱛᱟᱢᱟ ᱥᱮ᱾ ᱛᱚ ᱛᱤᱦᱤᱧ ᱱᱚᱣᱟ ᱵᱮᱨᱮᱞ ᱫᱟᱜ ᱛᱮ ᱚᱠᱟᱴᱷᱮᱡ ᱠᱷᱮᱪᱚᱣ ᱠᱟᱱᱟ, ᱚᱠᱟᱴᱷᱮᱡ ᱵᱩᱪᱟᱹᱣ ᱠᱟᱱᱟ, ᱚᱠᱟᱴᱷᱮᱡ ᱞᱟᱸᱫᱩᱲ ᱠᱟᱱᱟ, ᱚᱠᱟᱴᱷᱮᱡ ᱫᱟᱹᱥᱩᱲ ᱠᱟᱱᱟ, ᱱᱚᱣᱟ ᱫᱮᱠᱷᱟᱣ ᱢᱮ᱾ ᱛᱚᱵᱮ ᱛᱚ ᱟᱢ ᱥᱟᱹᱨᱤ ᱜᱮᱠᱚ ᱢᱮᱱᱟ ᱡᱮ ᱛᱤᱦᱤᱧ ᱵᱮᱨᱮᱞ ᱫᱟᱜ ᱛᱮ ᱵᱚᱸᱜᱟ ᱵᱩᱨᱩ ᱠᱮᱫ ᱛᱮ ᱱᱟᱹᱭ ᱵᱚᱸᱜᱟᱭ ᱨᱟᱹᱯᱩᱫ ᱮᱱᱟ, ᱨᱟᱹᱯᱩᱫ ᱮᱱᱟ, ᱟᱹᱛᱩ ᱫᱷᱟᱹᱥᱩᱲ ᱮᱱᱟ, ᱥᱮ ᱟᱹᱛᱩ ᱵᱟᱹᱲᱤᱡᱚᱜ ᱠᱟᱱᱟ, ᱯᱨᱚᱢᱟᱱ ᱫᱮᱠᱷᱟᱣ ᱢᱮ᱾ ᱵᱮᱢᱚᱛᱞᱚᱵ ᱛᱮ ᱟᱢᱮᱢ ᱠᱷᱚᱨᱪᱟᱭᱟ, ᱦᱟᱺᱰᱤ ᱯᱟᱹᱣᱨᱟᱹ ᱧᱩ ᱞᱟᱹᱜᱤᱫ ᱮᱢ ᱠᱷᱚᱨᱪᱟ ᱠᱟᱜᱼᱟ, ᱟᱨ ᱱᱚᱛᱮᱢ ᱢᱮᱱᱟ ᱠᱷᱚᱨᱪᱟ ᱵᱟᱭ ᱮᱢᱚᱜ ᱠᱷᱟᱡ ᱛᱷᱟᱱᱟ ᱠᱷᱚᱱᱟᱜ ᱵᱟᱞᱮ ᱩᱴᱷᱟᱹᱜᱼᱟ᱾ ᱟᱨ ᱥᱚᱨᱠᱟᱨ ᱪᱮᱛᱟᱱ ᱪᱮᱫ ᱮᱢ ᱞᱟᱹᱭ ᱦᱚᱪᱚᱭᱮᱫᱼᱟ? ᱱᱚᱣᱟ ᱠᱮᱥ ᱥᱚᱨᱠᱟᱨ ᱯᱚᱫᱚᱠᱷᱮᱯ ᱵᱟᱭ ᱤᱫᱤᱭᱟ, ᱮᱱᱠᱷᱟᱱ ᱟᱜᱟᱢ ᱫᱤᱱ ᱨᱮ ᱵᱷᱟᱨᱚᱛ ᱵᱚ ᱵᱚᱱᱫᱟ, ᱥᱮ ᱟᱵᱚ ᱳᱰᱤᱥᱟ ᱵᱚ ᱵᱚᱱᱫᱟ, ᱢᱚᱭᱩᱨᱵᱷᱚᱸᱡᱽ ᱵᱚ ᱵᱚᱱᱫᱟ, ᱫᱚᱨᱠᱟᱨ ᱯᱟᱲᱟᱜᱼᱟ ᱵᱷᱟᱨᱚᱛ ᱦᱚᱸ ᱵᱚᱱᱫᱚᱜᱼᱟ ᱢᱮᱱᱛᱮ᱾ ᱥᱟᱵᱟᱥ ᱢᱟᱹᱡᱷᱤ ᱵᱟᱵᱟ᱾ ᱛᱚ ᱱᱩᱭ ᱢᱟᱹᱡᱷᱤ ᱵᱟᱵᱟ ᱱᱚᱣᱟ ᱠᱮᱨᱟᱢᱚᱛᱤ ᱟᱵᱚ ᱵᱚ ᱧᱮᱞ ᱫᱟᱲᱮᱭᱟᱜ ᱠᱟᱱᱟ᱾ ᱛᱮᱦᱮᱧ ᱦᱟᱺᱰᱤ ᱞᱟᱹᱜᱤᱫ ᱵᱷᱟᱨᱚᱛ ᱵᱚᱱ ᱥᱟᱱᱟᱭᱮ ᱠᱟᱱᱟ, ᱢᱮᱱᱠᱷᱟᱱ ᱥᱟᱨᱱᱟ ᱫᱷᱚᱨᱚᱢ ᱞᱟᱹᱜᱤᱫ ᱢᱚᱭᱩᱨᱵᱷᱚᱸᱡᱽ ᱫᱚ ᱪᱮᱫᱟᱜ ᱱᱚᱣᱟ ᱠᱚᱠᱛᱤᱯᱟᱫᱟ ᱵᱞᱚᱠ ᱨᱮᱦᱚᱸ ᱵᱟᱭ ᱵᱚᱱᱫ ᱫᱟᱲᱮᱭᱟᱜᱼᱟ? ᱪᱮᱫᱟᱜ ᱥᱮ ᱱᱩᱭᱟᱜ ᱫᱩᱞᱟᱹᱲ ᱵᱟᱹᱱᱩᱜ ᱛᱟᱭᱟ᱾ ᱟᱨ ᱪᱮᱫᱟᱜ ᱫᱩᱞᱟᱹᱲ ᱵᱟᱹᱱᱩᱜ ᱛᱟᱭᱟ? ᱱᱩᱭ ᱵᱷᱮᱡᱟᱞ ᱥᱟᱱᱛᱟᱲ ᱠᱟᱱᱟᱭ, ᱪᱷᱟᱹᱛᱤᱠ ᱠᱚᱨᱮᱱ ᱢᱟᱭᱟᱝ ᱛᱮ ᱜᱟᱲᱦᱟᱣ ᱟᱠᱟᱱ ᱵᱤᱴᱞᱟᱹᱦᱟ ᱢᱟᱹᱡᱷᱤ ᱵᱟᱵᱟ ᱠᱟᱱᱟᱭ᱾ ᱟᱵᱚ ᱱᱚᱰᱮ ᱯᱩᱥᱴᱟᱹᱣ ᱵᱚᱱ ᱧᱮᱞ ᱫᱟᱲᱮᱭᱟᱜ ᱠᱟᱱᱟ, ᱪᱷᱟᱹᱛᱤᱠ ᱵᱚᱸᱜᱟ ᱟᱯᱱᱟᱨᱤᱡ ᱠᱟᱱᱟᱭ᱾ ᱡᱟᱦᱟᱸ ᱪᱷᱟᱹᱛᱤᱠ ᱵᱚᱸᱜᱟ, ᱢᱩᱨᱛᱤ ᱵᱚᱸᱜᱟᱱ ᱦᱚᱲ ᱠᱚᱫᱚ ᱱᱤᱛ ᱦᱤᱱᱫᱩ ᱫᱷᱚᱨᱚᱢ ᱞᱮᱠᱟᱛᱮ ᱵᱷᱟᱨᱚᱛ ᱥᱚᱨᱠᱟᱨ ᱠᱚᱞᱚᱢ ᱠᱳᱰ ᱮ ᱮᱢ ᱟᱠᱟᱫ ᱠᱚᱣᱟ᱾ ᱛᱚ ᱱᱩᱭᱟᱜ ᱫᱚ ᱠᱚᱞᱚᱢ ᱠᱳᱰ ᱨᱮᱱᱟᱜ ᱞᱟᱹᱠᱛᱤ ᱢᱮᱱᱟᱜ ᱛᱟᱭᱟ ᱠᱤ? ᱵᱟᱹᱱᱩᱜ ᱛᱟᱭᱟ᱾ ᱱᱩᱭ ᱫᱚ ᱚᱞᱨᱮᱰᱤ ᱠᱚᱞᱚᱢ ᱠᱳᱰ ᱮ ᱧᱟᱢ ᱟᱠᱟᱫᱼᱟ, ᱦᱤᱱᱫᱩ ᱫᱷᱚᱨᱚᱢ ᱨᱮᱱ ᱪᱟᱢᱪᱟ ᱠᱟᱱᱟᱭ᱾ ᱟᱨ ᱛᱤᱦᱤᱧ ᱠᱷᱮᱨᱣᱟᱞ ᱥᱟᱱᱛᱟᱲ ᱨᱮ ᱦᱮᱡ ᱠᱟᱛᱮ ᱦᱟᱺᱰᱤ ᱵᱟᱧᱪᱟᱣ ᱨᱮ ᱠᱩᱨᱩᱢᱩᱴᱩᱭ ᱪᱷᱩᱴᱟᱹᱣ ᱠᱟᱱᱟ᱾ ᱱᱩᱭᱟᱜ ᱨᱤᱠᱟᱹ ᱥᱮ ᱠᱩᱨᱩᱢᱩᱴᱩ ᱛᱟᱭ ᱡᱟᱭᱡᱩᱜᱽ ᱱᱩᱠᱩ ᱥᱟᱱᱛᱟᱲ ᱫᱚ, ᱡᱟᱭᱡᱩᱜᱽ ᱱᱩᱠᱩ ᱟᱹᱫᱤᱵᱟᱹᱥᱤ ᱫᱚ ᱦᱟᱺᱰᱤ ᱨᱮ ᱡᱚᱵᱮ ᱟᱠᱟ ᱨᱮᱠᱚ ᱛᱟᱦᱮᱱ ᱢᱟ᱾ ᱠᱟᱨᱚᱱ ᱦᱟᱺᱰᱤ ᱵᱟᱢ ᱥᱟᱦᱟ ᱫᱟᱲᱮ ᱞᱮᱠᱷᱟᱱ ᱥᱟᱱᱛᱟᱲ ᱥᱚᱢᱟᱡᱽ ᱨᱮ ᱞᱟᱦᱟᱱᱛᱤ ᱵᱟᱭ ᱦᱩᱭ ᱫᱟᱲᱮᱭᱟᱜᱼᱟ, ᱡᱩᱢᱤᱫ ᱵᱟᱭ ᱦᱩᱭ ᱫᱟᱲᱮᱭᱟᱜᱼᱟ᱾ ᱯᱚᱨᱚᱢᱯᱚᱨᱟ ᱧᱩᱛᱩᱢ ᱛᱮ ᱦᱟᱺᱰᱤ ᱦᱮᱡ ᱟᱹᱜᱩ ᱟᱠᱟᱱᱟ, ᱢᱟᱱᱮ ᱵᱚᱸᱜᱟ ᱧᱩᱛᱩᱢ ᱛᱮ᱾ ᱵᱚᱸᱜᱟᱭ ᱧᱩᱭᱟ ᱥᱮ ᱵᱟᱭ ᱧᱩᱭᱟ, ᱢᱟᱲᱟᱝ ᱫᱚ ᱟᱯᱱᱟᱨ ᱡᱮᱢᱚᱱ ᱧᱩ ᱧᱟᱢᱚᱜ, ᱟᱯᱱᱟᱨ ᱥᱚᱢᱟᱡᱽ ᱨᱮᱱ ᱱᱩᱠᱩ ᱥᱟᱱᱛᱟᱲ ᱥᱚᱢᱟᱡᱽ ᱨᱮᱱ ᱯᱚᱼᱯᱚᱝᱲᱟ ᱠᱚ ᱡᱮᱢᱚᱱ ᱦᱟᱺᱰᱤ ᱠᱷᱚᱱᱟᱜ ᱟᱞᱚ ᱠᱚ ᱥᱟᱦᱟ ᱫᱟᱲᱮᱭᱟᱜ ᱢᱟ᱾ ᱛᱮᱦᱮᱧ ᱩᱠᱩᱨ ᱵᱟᱭ ᱞᱟᱹᱭ ᱞᱮᱜᱼᱟ ᱛᱚ ᱢᱟᱨᱟᱝ ᱵᱩᱨᱩ, ᱫᱟᱜ ᱤᱧ ᱵᱟᱹᱧ ᱠᱩᱥᱤᱭᱟᱜ ᱠᱟᱱᱟ, ᱤᱧ ᱫᱚ ᱦᱟᱺᱰᱤ ᱜᱮ ᱪᱟᱹᱭ, ᱦᱟᱺᱰᱤ ᱵᱮᱜᱚᱨ ᱤᱧ ᱫᱚ ᱵᱟᱹᱧ ᱢᱟᱱᱚᱛᱚᱜᱼᱟ᱾ ᱟᱨᱮ ᱱᱚᱣᱟ ᱛᱮ ᱡᱩᱫᱤ ᱵᱟᱭ ᱢᱟᱱᱚᱛᱚᱜᱼᱟ, ᱫᱟᱜ ᱛᱮ ᱡᱩᱫᱤ ᱵᱟᱭ ᱢᱟᱱᱚᱛᱚᱜᱼᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱡᱟᱦᱟᱸᱭ ᱠᱷᱮᱨᱣᱟᱞ ᱥᱟᱶᱛᱟ ᱨᱮᱱ ᱵᱚᱸᱜᱟ ᱵᱩᱨᱩ ᱠᱚ ᱛᱩᱨᱟᱹᱛ ᱱᱩᱭ ᱥᱟᱜᱽᱨᱟᱢ ᱨᱮᱱᱟᱜ ᱠᱩᱲᱟᱹᱭ ᱥᱮ ᱥᱟᱡᱟ ᱠᱚ ᱮᱢᱟ ᱠᱮᱭᱟ᱾ ᱢᱮᱱᱠᱷᱟᱱ ᱱᱤᱛ ᱦᱟᱹᱵᱤᱡ ᱯᱟᱞᱮᱱ ᱵᱟᱠᱚ ᱮᱢ ᱫᱟᱲᱮ ᱟᱠᱟᱫᱮᱭᱟ ᱟᱨ ᱵᱟᱠᱚ ᱮᱢᱟᱭᱟ᱾ ᱪᱮᱫᱟᱜ ᱥᱮ ᱵᱟᱝᱞᱟ ᱛᱮᱠᱚ ᱞᱟᱹᱭᱟ ᱡᱚᱞᱮ ᱡᱤᱵᱚᱱ, ᱫᱟᱜ ᱵᱮᱜᱚᱨ ᱱᱚᱣᱟ ᱫᱷᱟᱹᱨᱛᱤ ᱯᱩᱨᱤ ᱨᱮ ᱡᱤᱣᱤ ᱵᱟᱧᱪᱟᱣ ᱛᱟᱦᱮᱸ ᱫᱚ ᱢᱩᱥᱠᱤᱞ ᱜᱮᱭᱟ᱾ ᱟᱨ ᱛᱤᱦᱤᱧ ᱫᱟᱜ ᱛᱮ ᱪᱷᱩᱭᱛᱟᱹᱜ ᱠᱟᱱ ᱛᱟᱢᱟ᱾ ᱟᱨᱮ ᱢᱟᱹᱡᱷᱤ ᱵᱟᱵᱟ, ᱟᱢ ᱞᱮᱠᱟ ᱠᱚᱠᱞᱚ ᱟᱨ ᱛᱷᱚᱠᱞᱚ ᱚᱱᱟ ᱥᱚᱢᱟᱡᱽ ᱨᱮ ᱡᱩᱫᱤ ᱠᱚ ᱛᱟᱦᱮᱱᱟ ᱵᱟᱝ, ᱡᱟᱭᱡᱩᱜᱽ ᱥᱚᱢᱟᱡᱽ ᱫᱚ ᱛᱟᱭᱚᱢ ᱜᱮ ᱛᱟᱦᱮᱱᱟ᱾ ᱢᱮᱱᱠᱷᱟᱱ ᱫᱤᱥᱚᱢ ᱦᱚᱲ ᱟᱯᱮᱧ ᱞᱟᱹᱭ ᱟᱯᱮ ᱠᱟᱱᱟ, ᱫᱷᱩᱱᱩ ᱦᱮᱢᱵᱨᱚᱢ ᱢᱤᱫᱴᱤᱡ ᱢᱟᱹᱡᱷᱤ ᱵᱟᱵᱟ ᱠᱟᱱᱟᱭ, ᱡᱟᱦᱟᱸ ᱫᱚ ᱥᱟᱶᱛᱟ ᱥᱚᱢᱟᱡᱽ ᱨᱮᱱᱟᱜ ᱢᱩᱞ ᱠᱷᱩᱱᱴᱤ ᱠᱟᱱᱟᱭ, ᱢᱤᱫᱴᱤᱡ ᱟᱹᱛᱩ ᱨᱮᱱ, ᱢᱤᱫᱴᱤᱡ ᱥᱚᱢᱟᱡᱽ ᱨᱮᱱ ᱠᱮᱯᱴᱮᱱ ᱠᱟᱱᱟᱭ᱾ ᱢᱮᱱᱠᱷᱟᱱ ᱱᱩᱭ ᱠᱮᱯᱴᱮᱱ, ᱱᱩᱭ ᱰᱟᱭᱵᱷᱟᱨ ᱫᱚ ᱵᱟᱭ ᱵᱚᱠᱟᱣᱟ, ᱟᱹᱰᱤ ᱪᱟᱞᱟᱠ ᱜᱮᱭᱟᱭ, ᱟᱹᱰᱤ ᱵᱩᱫᱽᱫᱷᱤᱢᱟᱱ ᱜᱮᱭᱟᱭ᱾ ᱢᱮᱱᱠᱷᱟᱱ ᱱᱩᱭ ᱫᱷᱩᱱᱩ ᱦᱮᱢᱵᱨᱚᱢ ᱫᱚ ᱥᱟᱱᱛᱟᱲ ᱥᱟᱶᱛᱟ ᱞᱟᱹᱜᱤᱫ ᱢᱤᱫᱴᱟᱝ ᱵᱮᱭᱢᱟᱱ ᱠᱟᱱᱟᱭ, ᱜᱟᱫᱫᱟᱨ ᱠᱟᱱᱟᱭ, ᱜᱩᱱᱰᱟᱜᱟᱨᱫᱤ ᱠᱟᱱᱟᱭ᱾ ᱟᱨ ᱚᱠᱚᱭᱟᱜ ᱫᱟᱞᱟᱞᱤ ᱠᱟᱹᱢᱤ ᱠᱟᱱᱟ? RSS ᱠᱚᱣᱟᱜ, ᱢᱮᱱᱫᱚ ᱦᱤᱱᱫᱩ ᱥᱚᱢᱟᱡᱽ ᱨᱮᱱ ᱫᱟᱞᱟᱞᱤ ᱠᱟᱱᱟᱭ᱾ ᱟᱵᱚ ᱧᱮᱞ ᱛᱮᱜᱮ ᱱᱩᱭ ᱵᱚ ᱴᱷᱟᱹᱣᱠᱟᱹ ᱫᱟᱲᱮᱣᱟᱭ ᱠᱟᱱᱟ᱾ ᱛᱚ ᱱᱚᱣᱟᱛᱮ ᱯᱟᱞᱮᱱ ᱱᱤᱛ ᱦᱟᱹᱵᱤᱡ ᱱᱩᱭ ᱫᱷᱩᱱᱩ ᱦᱮᱢᱵᱨᱚᱢᱟᱜ ᱥᱟᱨᱱᱟ ᱫᱷᱚᱨᱚᱢ ᱞᱟᱲᱟᱣᱱᱟ ᱞᱟᱹᱜᱤᱫ ᱟᱵᱚ ᱡᱟᱦᱟᱸ ᱥᱚᱢᱟᱡᱽ ᱨᱮᱱᱟᱜ ᱨᱟᱭᱨᱤᱛ, ᱵᱚᱸᱜᱟ ᱵᱩᱨᱩ, ᱡᱟᱦᱮᱨ ᱛᱷᱟᱱ, ᱢᱟᱹᱡᱷᱤ ᱛᱷᱟᱱ, ᱟᱵᱚᱣᱟᱜ ᱵᱟᱯᱞᱟ, ᱵᱤᱦᱟᱹ, ᱵᱷᱟᱸᱰᱟᱱ, ᱪᱷᱩᱛ ᱪᱷᱟᱹᱴᱭᱟᱹᱨ ᱮᱢᱟᱱᱟᱜ ᱡᱩᱜᱽ ᱛᱟᱭᱚᱢ ᱡᱩᱜᱽ ᱵᱟᱧᱪᱟᱣ ᱛᱟᱦᱮᱱ ᱢᱟ, ᱱᱚᱝᱠᱟᱱᱟᱜ ᱠᱟᱹᱢᱤ ᱵᱟᱭ ᱠᱟᱹᱢᱤ ᱠᱟᱱᱟ᱾ ᱡᱟᱦᱟᱸ ᱨᱮᱫᱚ ᱥᱟᱱᱛᱟᱲ ᱥᱟᱶᱛᱟ ᱨᱮᱱᱟᱜ ᱯᱨᱟᱠᱨᱤᱛᱤᱠ ᱵᱚᱸᱜᱟ ᱵᱩᱨᱩ ᱠᱚᱣᱟᱜ, ᱟᱹᱫᱤᱵᱟᱹᱥᱤ ᱠᱚᱣᱟᱜ ᱡᱮ ᱫᱷᱚᱨᱚᱢ ᱨᱮᱱᱟᱜ ᱢᱟᱱᱚᱛ ᱥᱚᱨᱠᱟᱨ ᱵᱟᱭ ᱮᱢᱚᱜᱼᱟ, ᱠᱚᱞᱚᱢ ᱠᱳᱰ ᱵᱟᱭ ᱮᱢᱚᱜᱼᱟ, ᱮᱸᱰᱮᱠᱷᱟᱱ ᱟᱵᱚ ᱥᱚᱢᱟᱡᱽ ᱠᱷᱚᱱᱟᱜ ᱦᱚᱲ ᱮᱴᱟᱜ ᱥᱚᱢᱟᱡᱽ ᱛᱮᱠᱚ ᱜᱚᱭᱚᱱᱚᱜ ᱜᱮᱭᱟ᱾ ᱪᱟᱦᱮ ᱦᱤᱱᱫᱩ ᱥᱚᱢᱟᱡᱽ, ᱢᱩᱥᱞᱤᱢ ᱥᱚᱢᱟᱡᱽ, ᱠᱷᱨᱤᱥᱴᱟᱱ ᱥᱚᱢᱟᱡᱽ, ᱮᱴᱟᱜ ᱮᱴᱟᱜ ᱫᱷᱚᱨᱚᱢ ᱨᱮ ᱮᱴᱟᱜ ᱮᱴᱟᱜ ᱥᱚᱢᱟᱡᱽ ᱛᱮᱠᱚ ᱠᱚᱱᱵᱷᱟᱨᱴ ᱪᱟᱞᱟᱜᱼᱟ᱾ ᱛᱚ ᱱᱩᱭ ᱢᱟᱹᱡᱷᱤ ᱦᱟᱲᱟᱢ, ᱱᱩᱭ ᱢᱟᱹᱡᱷᱤ ᱵᱟᱵᱟ ᱫᱷᱩᱱᱩ ᱦᱮᱢᱵᱨᱚᱢ ᱮᱴᱟᱜ ᱥᱚᱢᱟᱡᱽ ᱠᱷᱚᱱᱟᱜ ᱟᱞᱚ ᱠᱚ ᱪᱟᱞᱟᱜ ᱢᱟ, ᱟᱵᱚᱨᱮᱱ ᱦᱚᱲ ᱠᱚ ᱮᱴᱟᱜ ᱫᱷᱚᱨᱚᱢ ᱨᱮ ᱟᱞᱚ ᱠᱚ ᱠᱚᱱᱵᱷᱟᱨᱴᱚᱜ ᱢᱟ, ᱱᱤᱛ ᱦᱟᱹᱵᱤᱡ ᱱᱚᱝᱠᱟᱱᱟᱜ ᱠᱟᱹᱢᱤ ᱪᱮᱫ ᱮ ᱠᱟᱹᱢᱤ ᱞᱮᱫᱟ? ᱪᱮᱫ ᱦᱚᱸ ᱯᱟᱞᱮᱱ ᱵᱟᱭ ᱠᱟᱹᱢᱤ ᱟᱠᱟᱫᱟ᱾ ᱪᱮᱫᱟᱜ ᱮ ᱠᱟᱹᱢᱤᱭᱟᱭ? ᱠᱷᱩᱫ ᱟᱡ ᱜᱮᱛᱚ ᱢᱤᱫᱴᱮᱡ ᱦᱤᱱᱫᱩ ᱫᱷᱚᱨᱚᱢ ᱨᱮᱱ ᱵᱷᱚᱠᱛᱚ ᱠᱟᱱᱟᱭ, ᱦᱤᱱᱫᱩ ᱫᱷᱚᱨᱚᱢ ᱟᱯᱱᱟᱨᱤᱡ ᱢᱤᱫᱴᱤᱡ ᱫᱩᱞᱟᱹᱲᱤᱭᱟᱹ ᱠᱟᱱᱟᱭ, ᱦᱤᱱᱫᱩ ᱥᱚᱢᱟᱡᱽ ᱨᱮ ᱢᱤᱫᱴᱤᱡ ᱫᱟᱞᱟᱞᱤ ᱠᱟᱱᱟᱭ᱾ ᱛᱚ ᱱᱚᱝᱠᱟᱱ ᱢᱟᱹᱡᱷᱤ ᱵᱟᱵᱟ ᱠᱚ ᱧᱮᱞ ᱩᱨᱩᱢ ᱠᱚ ᱫᱚᱨᱠᱟᱨ ᱠᱟᱱᱟ᱾ ᱟᱨ ᱡᱟᱦᱟᱸᱭ ᱠᱚ ᱱᱚᱝᱠᱟᱱ ᱦᱚᱲ ᱯᱤᱪᱷᱮ ᱨᱮ, ᱱᱚᱝᱠᱟᱱ ᱦᱚᱲ ᱛᱟᱭᱚᱢ ᱨᱮᱵᱚᱱ ᱜᱩᱭᱩᱨ ᱜᱩᱭᱩᱨᱚᱜ ᱠᱟᱱᱟ, ᱟᱯᱮ ᱦᱚᱸ ᱥᱟᱵᱫᱷᱟᱱᱚᱜ ᱯᱮ᱾ ᱛᱤᱦᱤᱧ ᱫᱷᱩᱱᱩ ᱦᱮᱢᱵᱨᱚᱢ ᱫᱚ ᱵᱟᱭ ᱵᱚᱠᱚᱣᱟ, ᱫᱟᱞᱟᱞ ᱠᱟᱱᱟᱭ, ᱢᱤᱫᱴᱤᱡ ᱪᱟᱢᱪᱟ ᱠᱟᱱᱟᱭ᱾ ᱦᱤᱱᱫᱩ ᱥᱚᱢᱟᱡᱽ ᱠᱚᱨᱮᱱ, ᱟᱵᱚ ᱟᱹᱫᱤᱵᱟᱹᱥᱤ ᱥᱚᱢᱟᱡᱽ, ᱠᱷᱮᱨᱣᱟᱞ ᱥᱟᱶᱛᱟ ᱨᱮᱱ ᱦᱚᱲ ᱠᱚ ᱨᱚᱰᱚᱡ ᱠᱚᱪᱞᱚᱱ ᱟᱨ ᱪᱟᱵᱟ ᱨᱮᱱᱟᱜ ᱢᱤᱫᱴᱤᱡ ᱯᱚᱨᱤᱠᱚᱞᱯᱚᱱᱟ ᱠᱟᱱᱟ᱾ ᱢᱮᱱᱫᱚ ᱟᱭᱟᱜ ᱥᱚᱢᱟᱡᱽ ᱦᱤᱱᱫᱩ ᱥᱚᱢᱟᱡᱽ ᱨᱮ ᱜᱚᱭᱚᱱ ᱤᱫᱤ ᱨᱮᱱᱟᱜ ᱢᱤᱫᱴᱮᱡ ᱡᱳᱡᱚᱱᱟ ᱠᱟᱱᱟ᱾ ᱭᱟ ᱫᱷᱩᱱᱩ ᱦᱮᱢᱵᱨᱚᱢ, ᱥᱮᱫᱟᱭ ᱠᱷᱚᱱᱟᱜ ᱡᱩᱫᱤ ᱡᱷᱟᱨ ᱦᱟᱺᱰᱤ ᱪᱟᱹᱞᱩ ᱟᱹᱜᱩ ᱠᱟᱱᱟ, ᱟᱢ ᱛᱚᱢ ᱞᱟᱹᱭ ᱠᱮᱭᱟ ᱱᱚᱣᱟ ᱦᱟᱺᱰᱤ ᱫᱚ ᱵᱚᱭᱦᱟ ᱥᱟᱹᱜᱟᱹᱭ ᱠᱷᱚᱱᱟᱜ ᱡᱩᱨᱤ ᱡᱚᱛᱟ ᱥᱟᱹᱜᱟᱹᱭ ᱨᱮ ᱞᱟᱹᱜᱤᱫ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱵᱮᱵᱚᱦᱟᱨ ᱞᱮᱫ᱾ ᱟᱨᱮ ᱫᱷᱩᱱᱩ ᱦᱮᱢᱵᱨᱚᱢ, ᱟᱢᱤᱡ ᱢᱤᱥᱨᱟ ᱥᱟᱞᱟᱜ, ᱟᱢ ᱫᱟᱹᱭ ᱛᱟᱠᱚ ᱥᱟᱞᱟᱜ ᱵᱟᱯᱞᱟᱜ ᱢᱮᱥᱮᱭᱟ ᱦᱟᱺᱰᱤ ᱧᱩ ᱠᱟᱛᱮ, ᱛᱚᱵᱮ ᱛᱚᱧ ᱢᱮᱱᱟ ᱟᱢ ᱯᱚᱨᱚᱢᱯᱚᱨᱟᱢ ᱵᱟᱧᱪᱟᱣ ᱫᱚᱦᱚᱭᱮᱫᱼᱟ᱾ ᱦᱟᱺᱰᱤ ᱠᱷᱟᱹᱛᱤᱨ ᱵᱚᱭᱦᱟ ᱥᱟᱹᱜᱟᱹᱭ ᱨᱮ ᱡᱩᱨᱤ ᱡᱚᱛᱟ ᱥᱟᱹᱜᱟᱹᱭ ᱠᱤᱱ ᱵᱮᱱᱟᱣ ᱞᱮᱫᱼᱟ᱾ ᱱᱚᱣᱟ ᱯᱚᱨᱚᱢᱯᱚᱨᱟ ᱫᱚᱢ ᱦᱤᱲᱤᱧᱮᱫ ᱫᱚ ᱫᱷᱩᱱᱩ ᱦᱮᱢᱵᱨᱚᱢ᱾ ᱟᱢᱤᱡ ᱢᱤᱥᱨᱟ ᱠᱷᱟᱡ ᱟᱢᱤᱡ ᱫᱟᱹᱭ ᱥᱟᱞᱟᱜ ᱮᱢ ᱵᱟᱯᱞᱟᱜ ᱢᱮ, ᱛᱚᱵᱮ ᱛᱚᱧ ᱢᱮᱱᱟ ᱦᱮᱸ, ᱥᱟᱹᱨᱤᱜᱮ ᱟᱢ ᱯᱚᱨᱚᱢᱯᱚᱨᱟᱢ ᱵᱟᱧᱪᱟᱣᱮᱫ ᱠᱟᱱᱟ᱾ ᱛᱚ ᱢᱟ ᱮᱱᱠᱷᱟᱱ ᱜᱟᱛᱮ ᱠᱚ, ᱟᱵᱚ ᱱᱚᱣᱟ ᱵᱷᱤᱰᱤᱭᱳ ᱟᱹᱰᱤ ᱡᱤᱞᱤᱧᱮᱱ ᱜᱮᱭᱟ, ᱮᱱᱛᱮ ᱨᱮᱦᱚᱸ ᱟᱵᱚ ᱱᱚᱣᱟ ᱵᱤᱪᱟᱹᱨᱚᱜ ᱫᱚᱨᱠᱟᱨ ᱠᱟᱱᱟ᱾